ᱱᱩᱠᱤᱱ ᱜᱤᱫᱽᱨᱟᱹ ᱫᱚ ᱵᱷᱟᱞᱟ ᱚᱠᱟ ᱥᱮᱱ ᱠᱤᱱ ᱪᱟᱞᱟᱣ ᱮᱱᱟ ᱦᱮᱸ? ᱛᱮᱦᱮᱧ ᱢᱟ ᱴᱤᱭᱩᱥᱚᱱ ᱦᱚᱸ ᱵᱟᱹᱠᱤᱱ ᱪᱟᱞᱟᱣ ᱞᱮᱱ ᱫᱚ᱾ ᱚᱸᱰᱮ ᱚᱲᱟᱜ ᱨᱮ ᱫᱩᱲᱩᱵ ᱫᱩᱲᱩᱵ ᱛᱤᱧ ᱞᱟᱸᱜᱟ ᱪᱟᱵᱟᱭᱮᱱᱟ, ᱮᱱᱛᱮ ᱨᱮᱦᱚᱸ ᱟᱹᱠᱤᱱᱟᱜ ᱫᱮᱠᱷᱟ ᱜᱮ ᱵᱟᱹᱱᱩᱜᱼᱟ᱾ ᱢᱟᱥᱮ ᱚᱠᱟᱨᱮᱢ ᱯᱟᱱᱛᱮ ᱠᱤᱱᱟ? ᱴᱤᱭᱩᱥᱚᱱ ᱫᱚᱠᱤᱱ ᱪᱟᱞᱟᱜᱼᱟ ᱥᱮ ᱵᱟᱝᱟ? ᱱᱮᱛᱟᱨ ᱜᱤᱫᱽᱨᱟᱹ ᱢᱟ ᱱᱚᱜᱼᱚᱭ ᱱᱚᱝᱠᱟ, ᱥᱠᱩᱞ ᱫᱚ ᱡᱟᱦᱟᱸ ᱞᱮᱠᱟ ᱜᱮ ᱮᱜᱮᱨ ᱮᱜᱮᱨ ᱛᱮᱢ ᱵᱷᱮᱡᱟᱭᱟ, ᱪᱮᱫᱟᱜ ᱥᱮ ᱚᱸᱰᱟ ᱧᱟᱢᱚᱜ ᱠᱟᱱᱟ, ᱚᱸᱰᱮ ᱫᱚ ᱪᱟᱞᱟᱜ ᱜᱮᱭᱟ᱾ ᱢᱮᱱᱠᱷᱟᱱ ᱴᱤᱭᱩᱥᱚᱱ ᱨᱮᱫᱚ ᱪᱮᱫ ᱧᱟᱢᱚᱜ ᱠᱟᱱᱟ? ᱚᱸᱰᱟ ᱧᱟᱢᱚᱜ ᱠᱟᱱᱟ ᱥᱮ ᱜᱩᱸᱰᱤ ᱧᱟᱢᱚᱜ ᱠᱟᱱᱟ ᱥᱮ ᱪᱮᱫ ᱧᱟᱢᱚᱜ ᱠᱟᱱᱟ? ᱚᱱᱟ ᱛᱮᱜᱮ ᱪᱮᱫ ᱪᱚ ᱵᱟᱠᱚ ᱪᱟᱞᱟᱜ ᱠᱟᱱᱟ ᱱᱩᱠᱩ ᱫᱚ ᱴᱤᱭᱩᱥᱚᱱ᱾ ᱢᱟᱥᱮ ᱢᱟᱥᱮ ᱪᱤᱠᱟᱹᱢ ᱵᱩᱡᱷᱟᱹᱣ ᱟᱠᱟᱫ ᱱᱩᱠᱩ ᱜᱤᱫᱽᱨᱟᱹ ᱫᱚ? ᱮ, ᱴᱮᱢᱵᱟ, ᱴᱮᱢᱵᱟ, ᱪᱤᱞᱤ, ᱪᱤᱞᱤᱢ ᱯᱟᱲᱟᱣ? ᱦᱟᱹᱠᱩ᱾ ᱦᱳᱭ, ᱦᱮᱸ? ᱦᱟᱹᱠᱩ᱾ ᱦᱟᱹᱠᱩ ᱪᱚ? ᱦᱟᱹᱠᱩ᱾ ᱦᱤᱥ᱾ ᱠᱷᱟᱹᱞᱤ ᱜᱮ ᱪᱮᱛᱟ? ᱨᱚᱴᱮ ᱠᱟᱱᱟ᱾ ᱨᱚᱴᱮ ᱠᱟᱱᱟ᱾ ᱟᱨ ᱱᱚᱣᱟ ᱯᱟᱦᱴᱟ ᱦᱤᱡᱩᱜ ᱢᱮ᱾ ᱠᱷᱟᱹᱞᱤ ᱜᱮ᱾ ᱟᱢ ᱫᱚ ᱫᱟᱲᱮᱭᱟᱜ ᱦᱚᱸ ᱵᱟᱢ ᱫᱟᱲᱮᱭᱟᱜ ᱠᱟᱱᱟ᱾ ᱵᱮᱥ ᱴᱷᱤᱠ ᱤᱧ ᱞᱮᱠᱟ ᱞᱚᱜᱚᱱ ᱞᱚᱜᱚᱱ ᱟᱨᱮᱡ ᱢᱮ᱾ ᱟᱢ ᱰᱚᱵᱨᱚ ᱫᱚ ᱚᱱᱛᱮ, ᱤᱧ ᱱᱚᱛᱮ᱾ ᱢᱟ, ᱢᱟ᱾ ᱵᱮᱥ ᱴᱷᱤᱠ᱾ ᱢᱟ᱾ ᱪᱮᱫ ᱭᱟ? ᱟᱢ ᱫᱚ ᱠᱚᱢ ᱜᱮᱢ ᱟᱨᱮᱡᱮᱜᱼᱟ ᱥᱮ? ᱟᱢ ᱠᱚᱢ᱾ ᱤᱧ ᱢᱟ ᱱᱩᱱᱟᱹᱜ ᱠᱟᱛᱮᱫ ᱢᱤᱫ ᱫᱷᱟᱣ ᱨᱤᱧ ᱟᱨᱮᱡᱟ᱾ ᱤᱧ ᱱᱩᱱᱟᱹᱜ ᱠᱟᱛᱮᱫ᱾ ᱱᱩᱱᱟᱹᱜ ᱠᱟᱛᱮᱫ? ᱟᱫᱚ? ᱦᱮᱸ? ᱱᱩᱱᱟᱹᱜ ᱠᱟᱛᱮᱫ᱾ ᱢᱟᱥᱮ ᱟᱨᱮᱡ ᱢᱮ, ᱤᱧ ᱵᱮᱥ ᱴᱷᱤᱠ ᱤᱧ ᱧᱮᱞᱟ᱾ ᱤᱧ ᱧᱮᱞ ᱢᱮ᱾ ᱟᱢ ᱚᱱᱠᱟ, ᱟᱢ ᱫᱚ ᱠᱚᱢ ᱜᱮ ᱪᱟᱞᱟᱜ ᱠᱟᱱ ᱛᱟᱢᱟ ᱱᱚᱜ, ᱦᱮᱸ? ᱦᱮᱸ᱾ ᱢᱤᱫ ᱪᱩᱯᱩᱫ, ᱦᱮᱸ? ᱦᱮᱸ᱾ ᱤᱧ ᱪᱩᱯᱩᱫ ᱠᱮᱜᱼᱟ᱾ ᱦᱮᱸ᱾ No, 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 no. ᱤᱱᱟᱹᱜ ᱜᱮ ᱟᱨᱮᱡ ᱵᱟᱠᱷᱟᱱ ᱫᱟᱜ ᱮᱢ ᱪᱟᱵᱟᱭᱟ ᱱᱟᱦᱟᱜ᱾ ᱦᱮᱸ? ᱨᱚᱴᱮ ᱠᱚ ᱨᱟᱜᱟ᱾ ᱨᱚᱴᱮ? ᱦᱳᱭ᱾ ᱞᱚᱜᱚᱱ ᱞᱟᱝ ᱪᱟᱵᱟᱭᱟ, ᱞᱚᱜᱚᱱ ᱪᱟᱵᱟ ᱞᱮᱠᱷᱟᱱ ᱱᱚᱰᱮ ᱦᱟᱹᱠᱩ ᱢᱮᱱᱟᱜ ᱠᱚᱣᱟ᱾ ᱵᱟᱢ ᱴᱷᱤᱠᱟᱹᱭᱮᱫᱼᱟ ᱱᱚᱰᱮ ᱛᱤᱱᱟᱹᱜ ᱰᱷᱮᱨ ᱦᱟᱹᱠᱩ ᱢᱮᱱᱟᱜ ᱠᱚᱣᱟ᱾ ᱤᱧ ᱛᱮᱦᱮᱧ ᱴᱤᱭᱩᱥᱚᱱ ᱵᱟᱹᱧ ᱪᱟᱞᱟᱣ ᱟᱠᱟᱱᱟ, ᱤᱧ ᱟᱭᱳ ᱮᱜᱮᱨᱤᱧᱟ ᱱᱟᱦᱟᱜ᱾ ᱮᱜᱮᱨ ᱢᱮᱭᱟᱭ, ᱤᱧ ᱦᱚᱸᱛᱚ ᱵᱟᱹᱧ ᱪᱟᱞᱟᱣ ᱟᱠᱟᱱᱟ᱾ ᱵᱟᱠᱚ ᱮᱢᱚᱜ ᱠᱟᱱᱟ ᱚᱸᱰᱮ, ᱚᱸᱰᱮ ᱢᱟ᱾ ᱤᱧ ᱫᱚ ᱵᱩᱡᱷᱟᱹᱣ, ᱤᱧ ᱫᱚ ᱴᱤᱭᱩᱥᱚᱱ ᱞᱟᱹᱭ ᱠᱟᱛᱮᱫ ᱜᱤᱧ ᱚᱰᱚᱠ ᱟᱠᱟᱱᱟ᱾ ᱢᱮᱱᱠᱷᱟᱱ ᱚᱲᱟᱜ ᱨᱮ ᱴᱤᱭᱩᱥᱚᱱᱤᱧ ᱪᱟᱞᱟᱜ ᱠᱟᱱᱟ ᱟᱨ ᱡᱷᱩᱞᱟᱹ ᱢᱟ ᱦᱟᱱᱟ ᱟᱢᱲᱟ ᱵᱩᱴᱟᱹ ᱨᱤᱧ ᱟᱠᱟ ᱦᱚᱴᱚ ᱠᱟᱜᱼᱟ᱾ ᱟᱭᱳ ᱢᱮᱛᱟᱭ ᱠᱟᱱᱟ ᱛᱚ ᱤᱧ ᱡᱷᱟᱲᱟᱧ ᱪᱟᱞᱟᱜ ᱠᱟᱱᱟ, ᱦᱮᱡ ᱠᱟᱛᱮ ᱴᱤᱭᱩᱥᱚᱱᱤᱧ ᱪᱟᱞᱟᱜ ᱠᱟᱱᱟ᱾ ᱚᱱᱠᱟᱢ ᱞᱟᱹᱭ ᱟᱫᱮ, ᱟᱫᱚ ᱱᱟᱛᱮᱢ ᱩᱴᱷᱟᱹᱣ ᱦᱮᱡ ᱟᱠᱟᱱᱟ᱾ ᱱᱚᱛᱮᱧ ᱦᱮᱡ ᱮᱱᱟ᱾ ᱟᱫᱚ ᱤᱧ ᱟᱭᱳ ᱢᱟ ᱵᱟᱭ ᱵᱟᱲᱟᱭᱟ ᱴᱤᱭᱩᱥᱚᱱ ᱚᱸᱰᱮ ᱮᱢᱚᱜ ᱠᱟᱱᱟ ᱠᱚ᱾ ᱦᱳᱭ, ᱦᱳᱭ, ᱦᱳᱭ᱾ ᱟᱨ ᱫᱮ, ᱫᱮ, ᱱᱚᱣᱟ ᱯᱟᱥᱴᱟ ᱦᱤᱡᱩᱜ, ᱱᱚᱣᱟ ᱯᱟᱥᱴᱟ ᱫᱮ᱾ ᱞᱚᱜᱚᱱ, ᱞᱚᱜᱚᱱ, ᱞᱚᱜᱚᱱ᱾ ᱟᱪᱪᱷᱟ, ᱟᱹᱵᱤᱱ ᱵᱟᱹᱵᱩᱨᱟ ᱫᱚ ᱱᱚᱰᱮ ᱦᱟᱹᱠᱩ ᱥᱟᱵ ᱵᱤᱱ ᱪᱷᱩᱴᱟᱹᱣ ᱟᱠᱟᱱᱟ ᱵᱟ? ᱦᱮᱸ, ᱟᱨ ᱟᱹᱵᱤᱱ ᱨᱮᱱ ᱜᱟᱹᱰᱤᱭᱟᱱ ᱫᱚ ᱤᱧ ᱠᱚ ᱨᱚᱦᱮᱫ ᱤᱧᱟ, ᱪᱮᱫᱟᱜ ᱥᱮ ᱜᱤᱫᱽᱨᱟᱹ ᱵᱟᱠᱚ ᱯᱟᱲᱦᱟᱜ ᱠᱟᱱᱟ᱾ ᱤᱧ ᱢᱟᱧ ᱯᱟᱲᱦᱟᱣᱮᱫ ᱠᱚᱜᱮᱭᱟ, ᱢᱮᱱᱠᱷᱟᱱ ᱟᱠᱚ ᱜᱮ ᱵᱟᱠᱚ ᱯᱟᱲᱦᱟᱜ ᱠᱟᱱᱟ᱾ ᱛᱮᱦᱮᱧ ᱫᱚ ᱟᱹᱵᱤᱱ ᱜᱤᱫᱽᱨᱟᱹ ᱵᱟᱹᱧ ᱵᱟᱹᱜᱤᱭᱟᱵᱤᱱᱟ, ᱫᱟᱞ ᱫᱟᱞ ᱛᱮ ᱴᱤᱭᱩᱥᱚᱱ ᱥᱤᱫᱷᱟᱹᱧ ᱤᱫᱤ ᱵᱤᱱᱟ᱾ ᱪᱮᱫ ᱮᱢ ᱫᱟᱞᱤᱧ ᱠᱟᱱᱟ? ᱮᱭ, ᱫᱟᱞᱤᱧ ᱠᱟᱱᱟᱢ ᱵᱟᱭᱟ? ᱟᱢ ᱜᱮᱢ ᱫᱟᱞᱤᱧ ᱠᱟᱱᱟ, ᱫᱮᱠ, ᱵᱟᱢ ᱟᱨᱮᱡ ᱫᱟᱲᱮᱭᱟᱜ ᱠᱟᱱᱟ᱾ ᱟᱢ ᱜᱮᱢ ᱫᱟᱞᱤᱧ ᱠᱟᱱᱟ᱾ ᱟᱞᱚᱢ ᱫᱟᱞᱤᱧᱟ᱾ ᱧᱮᱞ ᱢᱮ, ᱫᱩᱥᱨᱟ ᱟᱞᱚᱢ ᱫᱟᱞᱤᱧᱟ᱾ ᱮᱭ, ᱟᱨᱦᱚᱸᱢ ᱫᱟᱞᱤᱧ ᱠᱟᱱᱟ ᱵᱟᱭᱟ? ᱟᱹᱰᱤ ᱡᱳᱨ ᱫᱷᱚᱢᱠᱟᱣᱤᱧ ᱠᱟᱱᱟ ᱵᱟ? ᱟᱢ ᱜᱮᱢ ᱫᱟᱞᱤᱧ ᱠᱟᱱᱟ, ᱧᱮᱞ ᱢᱮ᱾ ᱦᱮᱸ? ᱟᱢ ᱜᱮᱢ ᱫᱟᱞᱤᱧ ᱠᱟᱱᱟ ᱱᱟᱦᱟᱜ᱾ ᱟᱞᱚᱢ ᱠᱷᱮᱞ ᱫᱮ, ᱧᱮᱞᱚᱜ᱾ ᱪᱮᱫ ᱪᱟᱹᱞᱩ ᱟᱠᱟᱱᱟ ᱱᱚᱰᱮ, ᱦᱮᱸ? ᱪᱮᱫ ᱪᱟᱹᱞᱩ ᱟᱠᱟᱱᱟ? ᱦᱮᱸ? ᱪᱮᱫ ᱪᱟᱹᱞᱩ ᱟᱠᱟᱱᱟ ᱱᱚᱰᱮ? ᱪᱮᱫ ᱵᱤᱱ ᱯᱩᱥᱩᱨ ᱯᱩᱥᱩᱨ ᱠᱟᱱᱟ? ᱪᱮᱫ ᱵᱤᱱ ᱞᱟᱸᱫᱟᱭᱮᱜᱼᱟ, ᱦᱮᱸ? ᱫᱤᱫᱤ, ᱡᱚᱦᱟᱨ ᱜᱮ᱾ ᱡᱚᱦᱟᱨ ᱜᱮ᱾ ᱢᱟᱥᱮ᱾ ᱡᱚᱦᱟᱨ ᱜᱮ, ᱫᱤᱫᱤ᱾ ᱡᱚᱦᱟᱨ ᱜᱮ, ᱫᱤᱫᱤ᱾ ᱡᱟ, ᱛᱟᱭᱚᱢ ᱛᱮᱵᱤᱱ ᱡᱚᱦᱟᱨᱟᱹᱧᱟ, ᱦᱟᱸᱰᱮ ᱚᱲᱟᱜ ᱪᱟᱞᱟᱣ ᱛᱮᱵᱤᱱ ᱡᱚᱦᱟᱨᱟᱹᱧᱟ᱾ ᱱᱚᱰᱮ ᱪᱮᱫ ᱵᱤᱱ ᱪᱤᱠᱟᱹᱭᱮᱜᱼᱟ? ᱱᱚᱰᱮ? ᱦᱳᱭ᱾ ᱦᱟᱹᱠᱩ ᱞᱤᱧ ᱥᱟᱵᱮᱫ ᱠᱚ᱾ ᱦᱟᱹᱠᱩ ᱵᱤᱱ ᱥᱟᱵᱮᱫ, ᱚᱱᱟ ᱢᱟᱧ ᱧᱮᱞ ᱧᱟᱢᱮᱫ ᱵᱤᱱᱟ᱾ ᱢᱮᱱᱠᱷᱟᱱ ᱴᱤᱭᱩᱥᱚᱱ ᱫᱚ ᱚᱠᱚᱭ ᱪᱟᱞᱟᱜᱼᱟ? ᱦᱮᱸ? ᱴᱤᱭᱩᱥᱚᱱ ᱚᱠᱚᱭ ᱪᱟᱞᱟᱜᱼᱟ? ᱮ ᱫᱤᱫᱤ, ᱴᱤᱭᱩᱥᱚᱱ ᱫᱚ ᱡᱟᱦᱟᱸᱭ ᱜᱮ ᱪᱟᱞᱟᱜ, ᱦᱟᱹᱠᱩ ᱦᱟᱸᱜ ᱞᱤᱧ ᱦᱟᱹᱴᱤᱧᱟᱢᱟ᱾ ᱦᱟᱹᱠᱩ ᱯᱷᱟᱹᱠᱩ ᱠᱚ ᱡᱚᱢ ᱵᱟᱝᱟ᱾ ᱦᱮᱸ? ᱱᱚᱰᱮ ᱯᱟᱲᱦᱟᱜ ᱞᱟᱹᱜᱤᱫ ᱨᱮᱫᱚ ᱵᱟᱝᱟ, ᱦᱟᱹᱠᱩ ᱥᱟᱵ ᱠᱤᱱ ᱦᱮᱡ ᱟᱠᱟᱱᱟ᱾ ᱦᱟᱹᱠᱩ ᱥᱟᱵ ᱢᱟ ᱟᱫᱚ᱾ ᱦᱮᱸ ᱛᱤᱭᱟ ᱴᱮᱵᱨᱚ? ᱦᱮᱸ? ᱟᱢᱟᱜ ᱚᱲᱟᱜ ᱨᱤᱧ ᱠᱩᱞᱤ ᱠᱮᱫ ᱠᱚᱣᱟ, ᱯᱟᱨᱟ ᱴᱤᱭᱩᱥᱚᱱ ᱮᱢ ᱪᱟᱞᱟᱣ ᱟᱠᱟᱱᱟ? ᱦᱳᱭ᱾ ᱩᱠᱩᱨ ᱵᱟᱝ ᱥᱮᱴᱮᱨ ᱠᱟᱱᱟ ᱛᱚ, ᱚᱲᱟᱜ ᱨᱮᱢ ᱛᱟᱺᱜᱤ ᱵᱷᱟᱜᱟᱣ ᱪᱟᱵᱟᱭᱮᱱᱟ᱾ ᱟᱫᱚ ᱡᱚᱠᱷᱚᱱ ᱢᱟᱱᱮ ᱛᱟᱢᱤᱞᱱᱟᱰᱩ ᱠᱟᱹᱢᱤ ᱠᱚ ᱪᱟᱞᱟᱜ ᱠᱟᱱ ᱫᱚ, ᱦᱮᱸ᱾ ᱜᱟᱹᱰᱤ ᱡᱚᱠᱷᱚᱱ ᱠᱷᱟᱨᱟᱯᱚᱜ ᱠᱟᱱᱟ, ᱩᱱᱠᱩ ᱦᱚᱸᱠᱚ ᱨᱩᱣᱟᱹᱲ ᱠᱟᱱᱟ ᱥᱮ᱾ ᱦᱳᱭ᱾ ᱚᱱᱠᱟ ᱜᱮ ᱤᱧ ᱦᱚᱸ ᱜᱟᱹᱰᱤ ᱠᱷᱟᱨᱟᱯ ᱮᱱ ᱛᱤᱧᱟ᱾ ᱟᱢ ᱫᱚ ᱜᱟᱹᱰᱤ ᱛᱮᱢ ᱪᱟᱞᱟᱜ ᱠᱟᱱᱟ ᱵᱟᱝ? ᱟᱫᱚ ᱚᱱᱟ ᱟᱢᱲᱟ ᱵᱩᱴᱟᱹ ᱴᱷᱮᱡ ᱟᱹᱪᱩᱨᱮᱱ ᱛᱤᱧᱟ ᱜᱟᱹᱰᱤ, ᱱᱚᱛᱮ ᱦᱮᱡ ᱮᱱᱟ᱾ ᱦᱟᱭ ᱨᱮ ᱦᱟᱭ ᱨᱮ᱾ ᱮᱭ, ᱟᱢ ᱫᱚ ᱪᱮᱫ ᱠᱷᱟᱹᱛᱤᱨ ᱵᱟᱢ ᱪᱟᱞᱟᱣ ᱠᱟᱱᱟ, ᱦᱮᱸ? ᱤᱧᱟᱹᱜ ᱴᱮᱝᱠᱤ ᱞᱤᱠ ᱮᱱᱟ᱾ ᱴᱮᱝᱠᱤ ᱞᱤᱠ ᱮᱱᱟ? ᱦᱳᱭ᱾ ᱢᱟᱱᱮ? ᱢᱟᱱᱮ ᱚᱱᱟ ᱴᱮᱝᱠᱤ᱾ ᱚᱠᱟ ᱛᱮᱢ ᱪᱟᱞᱟᱜ ᱠᱟᱱᱟ? ᱛᱟᱲᱟᱢ ᱤᱫᱤᱭᱮᱫᱼᱟ ᱵᱟᱝ? ᱟᱫᱚ ᱪᱮᱫᱟᱜ ᱮᱢ ᱫᱟᱞᱮᱫ ᱞᱤᱧᱟ ᱚᱱᱠᱟ ᱫᱚ ᱫᱤᱫᱤ? ᱟᱨ ᱵᱟᱹᱧ ᱫᱟᱞ ᱵᱤᱱᱟ᱾ ᱟᱹᱵᱤᱱ ᱵᱟᱹᱵᱤᱱ ᱯᱟᱲᱦᱟᱜᱼᱟ, ᱟᱢ ᱟᱭᱳ ᱛᱟᱠᱚ ᱤᱧ ᱠᱚ ᱮᱜᱮᱨᱤᱧᱟ ᱠᱚ, ᱨᱚᱦᱮᱫ ᱤᱧᱟ ᱠᱚ ᱵᱟ? ᱦᱳᱭ, ᱦᱮᱸ? ᱫᱮ ᱛᱚᱵᱮ ᱫᱩᱲᱩᱵ ᱢᱮ, ᱯᱟᱲᱦᱟᱜ ᱟᱞᱟᱝ᱾ ᱱᱚᱰᱮ, ᱱᱚᱰᱮ᱾ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱟᱫᱚ? ᱱᱚᱰᱮ ᱯᱟᱲᱦᱟᱜ ᱤᱧ ᱞᱟᱹᱭᱟᱫ ᱵᱤᱱᱟ ᱵᱟ? ᱟᱫᱚ ᱚᱠᱟ ᱨᱮᱞᱤᱧ ᱯᱟᱲᱦᱟᱜ? ᱟᱞᱮ ᱚᱲᱟᱜ ᱨᱮ᱾ ᱟᱪᱪᱷᱟ ᱫᱤᱫᱤ, ᱦᱮᱸ? ᱦᱮᱸ᱾ ᱢᱤᱫᱴᱮᱱ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱦᱮᱸ? ᱦᱮᱸ᱾ ᱯᱟᱲᱦᱟᱣ ᱠᱟᱛᱮ ᱫᱚ ᱪᱮᱫ ᱦᱩᱭᱩᱜᱼᱟ? ᱯᱟᱲᱦᱟᱣ ᱠᱟᱛᱮ ᱪᱮᱫ ᱦᱩᱭᱩᱜᱼᱟ ᱵᱟᱢ ᱵᱟᱲᱟᱭᱟ? ᱯᱟᱲᱦᱟᱣ ᱞᱮᱱᱠᱷᱟᱱ ᱫᱚ ᱢᱟᱨᱟᱝ ᱦᱚᱲᱮᱢ ᱵᱮᱱᱟᱜᱼᱟ᱾ ᱟᱫᱚ ᱢᱟᱨᱟᱝ ᱦᱚᱲ᱾ ᱚᱲᱟᱜ ᱨᱮ ᱚᱠᱟ ᱞᱮᱠᱟᱢ ᱥᱟᱦᱚᱵᱼᱟ? ᱢᱟᱨᱟᱝ ᱦᱚᱲ ᱵᱮᱱᱟᱜ ᱠᱷᱟᱱ ᱫᱚ ᱫᱩᱣᱟᱹᱨ ᱨᱮ ᱚᱠᱟ ᱞᱮᱠᱟᱢ ᱵᱚᱞᱚᱱᱟ ᱫᱤᱫᱤ? ᱚᱱᱟᱜᱮ᱾ ᱮ ᱵᱟᱹᱵᱩ, ᱚᱱᱠᱟ ᱢᱟᱨᱟᱝ ᱦᱚᱲ ᱫᱚ ᱵᱟᱝᱟ᱾ ᱟᱫᱚ? ᱚᱞ ᱯᱟᱲᱦᱟᱣ ᱠᱟᱛᱮ ᱢᱟᱨᱟᱝ ᱦᱚᱲ᱾ ᱚᱞ ᱯᱟᱲᱦᱟᱣ ᱛᱮ? ᱦᱳᱭ᱾ ᱛᱚᱵᱮ ᱩᱱᱤ ᱡᱮ ᱞᱮᱫᱷᱨᱟ, ᱦᱮᱸ᱾ ᱛᱟᱞᱮ ᱫᱟᱨᱮ ᱞᱮᱠᱟᱭ ᱩᱥᱩᱞ ᱟᱠᱟᱱ ᱫᱚ ᱪᱮᱫ ᱮ ᱯᱟᱲᱦᱟᱣ ᱞᱮᱱᱛᱮ? ᱯᱟᱲᱦᱟᱣ ᱠᱟᱛᱮ ᱵᱟᱭ ᱩᱥᱩᱞ ᱟᱠᱟᱱᱟ᱾ ᱟᱫᱚ? ᱩᱱᱤ ᱫᱚ ᱡᱚᱱᱢᱚ ᱜᱮ ᱚᱱᱠᱟ ᱠᱚ ᱡᱚᱱᱢᱚ ᱠᱮᱫᱮᱭᱟ, ᱟᱫᱚ ᱩᱥᱩᱞ ᱟᱠᱟᱱᱟ ᱩᱱᱤ ᱫᱚ᱾ ᱢᱟᱨᱟᱝ ᱦᱚᱲᱮᱢ ᱞᱟᱹᱭᱮᱜᱼᱟ ᱯᱟᱲᱦᱟᱣ ᱛᱮ? ᱚᱱᱠᱟ ᱢᱟᱨᱟᱝ ᱦᱚᱲ ᱫᱚ ᱵᱟᱝᱟ ᱵᱟᱹᱵᱩ᱾ ᱟᱫᱚ? ᱪᱟᱹᱠᱨᱤᱭᱟᱠᱚ᱾ ᱯᱟᱲᱦᱟᱣ ᱠᱟᱛᱮ ᱢᱟᱨᱟᱝ ᱢᱟᱨᱟᱝ ᱪᱟᱹᱠᱨᱤᱭᱟᱠᱚ, ᱩᱱᱠᱩ ᱠᱚ ᱢᱮᱛᱟ ᱠᱚᱣᱟ ᱢᱟᱨᱟᱝ ᱦᱚᱲ ᱫᱚ᱾ ᱩᱱᱤ ᱴᱷᱩᱢᱯᱩ ᱡᱮ ᱵᱮᱝᱠ ᱨᱮ ᱡᱚᱜ ᱵᱟᱲᱟᱭᱮᱫ ᱫᱚᱭ, ᱦᱳᱭ᱾ ᱩᱱᱤ ᱢᱟ ᱵᱟᱭ ᱯᱟᱲᱦᱟᱣ ᱟᱠᱟᱱᱟ᱾ ᱩᱱᱤ ᱪᱤᱠᱟᱹᱛᱮ? ᱩᱱᱤ ᱪᱤᱠᱟᱹᱛᱮ ᱪᱟᱹᱠᱨᱤ ᱧᱟᱢ ᱠᱮᱜᱼᱟ? ᱮ ᱵᱟᱹᱵᱩ, ᱚᱱᱟ ᱫᱚ ᱠᱚᱢ ᱥᱚᱢ ᱡᱩᱫᱤᱢ ᱯᱟᱲᱦᱟᱣ ᱵᱟᱲᱟ ᱠᱚᱜᱼᱟ, ᱚᱱᱟ ᱯᱚᱧᱪᱚᱢ ᱠᱞᱟᱥ ᱠᱤ ᱥᱚᱥᱴᱚ ᱠᱞᱟᱥ ᱫᱷᱟᱹᱨᱤᱡ, ᱚᱱᱟ ᱫᱚ ᱡᱚᱜ ᱵᱟᱲᱟ ᱪᱟᱹᱠᱨᱤ ᱨᱮᱦᱚᱸᱢ ᱧᱟᱢᱟ᱾ ᱟᱨ ᱡᱩᱫᱤ ᱯᱟᱲᱦᱟᱣ ᱞᱮᱱᱠᱷᱟᱱ ᱫᱚ ᱪᱮᱫ ᱪᱟᱹᱠᱨᱤ ᱠᱚ ᱧᱟᱢᱚᱜ ᱛᱮ? ᱦᱮᱸ? ᱪᱮᱫ ᱪᱟᱹᱠᱨᱤ ᱧᱟᱢᱚᱜᱼᱟ? ᱦᱳᱭ᱾ ᱪᱮᱫ? ᱰᱷᱮᱨ ᱯᱟᱲᱦᱟᱣ ᱞᱮᱱᱠᱷᱟᱱ? ᱰᱷᱮᱨ ᱯᱟᱲᱦᱟᱣ ᱞᱮᱱᱠᱷᱟᱱ ᱰᱟᱠᱛᱚᱨᱮᱢ ᱵᱮᱱᱟᱜᱼᱟ, ᱤᱧᱡᱤᱱᱤᱭᱟᱨᱮᱢ ᱵᱮᱱᱟᱜᱼᱟ᱾ ᱛᱤᱱᱟᱹᱜ ᱢᱟᱨᱟᱝ ᱢᱟᱨᱟᱝ ᱪᱟᱹᱠᱨᱤ ᱢᱮᱱᱟᱜᱼᱟ᱾ ᱟᱹᱰᱤ ᱢᱟᱨᱟᱝ ᱢᱟᱨᱟᱝ᱾ ᱟᱹᱵᱤᱱ ᱡᱩᱫᱤ ᱱᱤᱛ ᱠᱷᱚᱱ ᱵᱤᱱ ᱯᱟᱲᱦᱟᱜᱼᱟ, ᱚᱱᱟ ᱪᱟᱹᱠᱨᱤ ᱠᱚᱵᱤᱱ ᱧᱟᱢᱟ, ᱢᱟᱨᱟᱝ ᱦᱚᱲ ᱵᱤᱱ ᱵᱮᱱᱟᱜᱼᱟ᱾ ᱫᱤᱫᱤ, ᱨᱟᱹᱥᱠᱟᱹ ᱨᱮᱭᱟᱜ ᱠᱟᱛᱷᱟ, ᱦᱮᱸ᱾ ᱤᱧ ᱰᱟᱠᱛᱚᱨᱤᱧ ᱵᱮᱱᱟᱣ ᱞᱮᱱᱟ ᱢᱤᱫ ᱫᱤᱱ᱾ ᱛᱤᱥ? ᱢᱤᱫ ᱫᱤᱱ? ᱰᱟᱠᱛᱚᱨ? ᱦᱮᱸ᱾ ᱛᱤᱥᱮᱢ, ᱪᱮᱫ ᱮᱢ ᱯᱟᱲᱦᱟᱣᱮᱱ ᱛᱮ ᱟᱢ ᱫᱚ? ᱦᱟᱱᱮ ᱪᱟᱞᱟᱣᱮᱱ ᱨᱚᱵᱤᱵᱟᱨ ᱦᱤᱞᱳᱜ᱾ ᱦᱮᱸ᱾ ᱟᱫᱚ ᱩᱱᱤ ᱰᱚᱵᱚᱨᱚ, ᱦᱮᱸ᱾ ᱩᱱᱤ ᱠᱷᱟᱱᱛᱟ ᱨᱮ ᱥᱩᱭ ᱛᱮ ᱱᱚᱝᱠᱟᱧ ᱜᱩᱛᱩ ᱠᱮᱫᱮᱭᱟ᱾ ᱦᱮᱸ᱾ ᱯᱩᱨᱟᱹᱢ ᱰᱟᱠᱛᱚᱨ ᱩᱛᱟᱹᱨ ᱮᱱᱟ᱾ ᱰᱟᱸᱰᱟ ᱦᱟᱹᱥᱩᱭ ᱠᱟᱱ ᱛᱟᱦᱮᱸᱫ᱾ ᱠᱟᱱᱛᱟ ᱨᱮ ᱥᱩᱭ ᱛᱮ ᱯᱩᱨᱟᱹ ᱰᱟᱵ ᱢᱟᱨᱮᱢ ᱮᱢᱟᱫᱮᱭᱟ᱾ ᱪᱮᱫ ᱪᱤᱠᱟᱹ ᱦᱟᱹᱥᱩᱭ ᱠᱟᱱ ᱛᱟᱦᱮᱸᱫ ᱢᱟᱥᱮ? ᱦᱮᱸ᱾ ᱠᱷᱟᱱᱛᱟ ᱨᱚᱜᱮᱜᱼᱟ᱾ ᱦᱮᱸ, ᱦᱮᱸ᱾ ᱟᱫᱚ ᱫᱩᱲᱩᱵ ᱟᱠᱟᱱᱟ᱾ ᱦᱚᱸ᱾ ᱦᱟᱹᱥᱩ ᱪᱟᱵᱟ ᱠᱮᱫᱮᱭᱟ᱾ ᱚᱱᱟ ᱛᱮᱜᱮᱢ ᱮᱢᱟᱫᱮᱭᱟ? ᱮᱢᱟ ᱠᱟᱫᱮᱭᱟ᱾ ᱢᱟᱱᱮ ᱰᱟᱠᱛᱚᱨ ᱢᱟᱠᱚ ᱯᱟᱹᱴᱤ ᱠᱚᱣᱟ, ᱵᱟᱲᱟᱭ? ᱦᱳᱭ, ᱯᱟᱹᱴᱤ ᱠᱚᱣᱟ᱾ ᱯᱟᱹᱴᱤ ᱞᱟᱴᱷᱟ ᱠᱟᱣᱫᱮᱭᱟ᱾ ᱛᱷᱤᱨ ᱢᱮ, ᱚᱱᱠᱟ ᱠᱚᱫᱚ ᱵᱟᱠᱚ ᱰᱟᱠᱛᱚᱨᱚᱜᱼᱟ᱾ ᱮ ᱫᱤᱫᱤ, ᱦᱮᱸ᱾ ᱤᱧᱡᱤᱱᱤᱭᱟᱨ ᱠᱟᱛᱷᱟᱢ ᱞᱟᱹᱭᱮᱫ ᱫᱚ, ᱦᱮᱸ᱾ ᱤᱧ ᱵᱟᱵᱟ ᱢᱟ ᱟᱹᱰᱤ ᱢᱟᱨᱟᱝ ᱤᱧᱡᱤᱱᱤᱭᱟᱨ᱾ ᱮ ᱵᱟᱵᱟ, ᱯᱟᱨᱠᱚᱢ ᱛᱮᱧ ᱦᱚᱸᱭ ᱵᱟᱰᱟᱭ ᱜᱮᱭᱟ᱾ ᱟᱪᱪᱷᱟ᱾ ᱡᱟᱞᱟᱢ ᱠᱚᱭ ᱛᱮᱧᱟᱭ᱾ ᱦᱮᱸ᱾ ᱟᱨᱦᱚᱸ ᱯᱟᱴᱟ ᱠᱚᱭ ᱵᱮᱱᱟᱣᱟᱭ᱾ ᱦᱮᱸ᱾ ᱟᱨ ᱡᱷᱟᱹᱱᱴᱤ ᱮᱴᱮᱫᱟᱭ᱾ ᱟᱪᱪᱷᱟ᱾ ᱟᱨᱦᱚᱸ ᱚᱲᱟᱜ ᱮ ᱫᱟᱞᱚᱵᱟᱭ᱾ ᱟᱨᱦᱚᱸ ᱱᱟᱦᱮᱞ ᱦᱚᱸᱭ ᱵᱮᱱᱟᱣᱟ᱾ ᱟᱹᱰᱤ ᱪᱚᱨᱚᱠ ᱪᱚᱨᱚᱠ᱾ ᱩᱱᱤ ᱫᱚ ᱪᱤᱞᱤ ᱤᱧᱡᱤᱱᱤᱭᱟᱨ? ᱩᱱᱤ ᱫᱚ ᱢᱩᱨᱩᱠ ᱤᱧᱡᱤᱱᱤᱭᱟᱨ᱾ ᱩᱱᱤ ᱫᱚ ᱵᱟᱝ ᱚᱞ ᱚᱱᱟ ᱜᱮ ᱪᱮᱫ ᱟᱠᱟᱜᱼᱟ᱾ ᱟᱹᱵᱤᱱ ᱱᱤᱛᱚᱜ ᱡᱩᱫᱤ ᱡᱟᱦᱟᱱᱟᱜ ᱠᱚ ᱴᱷᱤᱠᱟᱹ ᱟᱹᱵᱤᱱᱟ, ᱚᱱᱟ ᱜᱮᱵᱤᱱ ᱠᱟᱹᱢᱤᱭᱟ, ᱡᱩᱫᱤ ᱵᱟᱹᱵᱤᱱ ᱚᱞᱚᱜᱼᱟ, ᱡᱩᱫᱤ ᱚᱱᱠᱟ ᱜᱮᱵᱤᱱ ᱤᱧᱡᱤᱱᱤᱭᱟᱨ᱾ ᱚᱱᱟ ᱤᱧᱡᱤᱱᱤᱭᱟᱨ ᱫᱚ ᱫᱟᱢ ᱵᱟᱹᱱᱩᱜᱼᱟ᱾ ᱚᱱᱟ ᱨᱮᱫᱚ ᱫᱟᱢ ᱵᱟᱹᱱᱩᱜᱼᱟ᱾ ᱚᱠᱚᱭ ᱢᱟᱨᱟᱝ ᱢᱟᱨᱟᱝ ᱵᱤᱞᱰᱤᱝ ᱚᱲᱟᱜ ᱵᱮᱱᱟᱣᱟ, ᱳᱵᱷᱟᱨ ᱵᱨᱤᱡᱽ ᱮ ᱵᱮᱱᱟᱣᱟ, ᱢᱟᱨᱟᱝ ᱢᱟᱨᱟᱝ ᱦᱚᱨ ᱠᱚᱭ ᱵᱮᱱᱟᱣᱟ᱾ ᱢᱟᱱᱮ ᱠᱟᱛᱷᱟᱧ ᱵᱩᱡᱷᱟᱹᱣ ᱠᱮᱜᱼᱟ, ᱱᱚᱣᱟ ᱤᱧᱡᱤᱱᱤᱭᱟᱨ ᱨᱮᱫᱚ ᱯᱩᱭᱥᱟᱹ ᱠᱟᱹᱴᱤᱡ ᱠᱚᱢ ᱫᱷᱟᱨᱟ ᱧᱟᱢᱚᱜᱼᱟ᱾ ᱟᱨ ᱦᱟᱱᱟ ᱯᱟᱲᱦᱟᱣ ᱤᱧᱡᱤᱱᱤᱭᱟᱨ ᱨᱮᱫᱚ ᱰᱷᱮᱨ ᱰᱷᱮᱨ ᱯᱩᱭᱥᱟᱹ᱾ ᱩᱱᱠᱩ ᱠᱚ ᱪᱟᱹᱠᱨᱤ ᱠᱟᱜ ᱫᱚ ᱩᱱᱠᱩ ᱫᱚ ᱚᱱᱠᱟᱱ ᱠᱚ᱾ ᱟᱨ ᱵᱟᱪᱮᱛᱟ᱾ ᱟᱪᱪᱷᱟ, ᱟᱪᱪᱷᱟ, ᱚᱞ ᱫᱚ ᱱᱤᱦᱟᱹᱛᱤ ᱫᱚᱨᱠᱟᱨ᱾ ᱱᱤᱦᱟᱹᱛᱤ ᱫᱚᱨᱠᱟᱨ᱾ ᱟᱨ ᱛᱚᱵᱮ ᱫᱟᱜ ᱡᱚᱠᱷᱟ ᱱᱚᱜᱼᱚᱭ ᱱᱚᱝᱠᱟ ᱫᱟᱜ ᱮ ᱡᱚᱨᱚᱭᱮᱫ ᱫᱚ, ᱠᱟᱴᱠᱚᱢ ᱠᱚ ᱦᱟᱹᱠᱩ ᱠᱚ ᱚᱠᱚᱭ ᱥᱟᱵ ᱠᱚᱣᱟ? ᱩᱱᱠᱩ ᱫᱚ ᱚᱱᱟ ᱦᱚᱸ ᱴᱟᱭᱤᱢ ᱢᱮᱱᱟᱜᱼᱟ, ᱯᱟᱲᱦᱟᱜ ᱞᱟᱹᱜᱤᱫ ᱦᱚᱸ ᱴᱟᱭᱤᱢ ᱢᱮᱱᱟᱜᱼᱟ᱾ ᱟᱢ ᱫᱚ ᱪᱮᱫ ᱯᱟᱲᱦᱟᱜ ᱤᱭᱟᱹ ᱥᱚᱢᱚᱭ ᱨᱮᱦᱚᱸ ᱟᱢ ᱫᱚ ᱦᱟᱹᱠᱩ ᱵᱤᱱ ᱥᱟᱵ ᱠᱚᱣᱟ ᱵᱟ? ᱦᱮᱸ? ᱛᱚᱵᱮ ᱫᱚ ᱛᱤᱱ ᱨᱮᱞᱤᱧ ᱥᱟᱵ ᱠᱚᱣᱟ? ᱧᱤᱫᱟᱹ? ᱧᱤᱫᱟᱹ ᱫᱚ ᱵᱟᱝᱟ, ᱛᱤᱨᱮᱧ ᱪᱷᱩᱴᱤᱭᱮᱫ ᱵᱤᱱᱟ ᱞᱟᱹᱭ ᱵᱤᱱ ᱥᱮ? ᱪᱷᱩᱴᱤ? ᱦᱳᱭ᱾ ᱪᱷᱩᱴᱤ᱾ ᱪᱷᱩᱴᱤ, ᱟᱹᱞᱤᱧ ᱫᱚᱞᱤᱧ ᱵᱮᱥ ᱜᱮᱭᱟ᱾ ᱞᱚᱫᱷᱨᱟ ᱵᱩᱰᱷᱤ ᱪᱷᱩᱴᱤ ᱜᱮᱭᱟ᱾ ᱦᱟᱭ ᱨᱮ, ᱦᱟᱭ ᱨᱮ, ᱱᱩᱠᱤᱱ ᱜᱤᱫᱽᱨᱟᱹ ᱫᱚ ᱪᱤᱠᱟᱹᱧ ᱵᱩᱡᱷᱟᱹᱣ ᱠᱤᱱᱟ? ᱚᱱᱟ ᱪᱷᱩᱴᱤ ᱫᱚ ᱵᱟᱝᱟ᱾ ᱟᱫᱚ? ᱛᱤᱨᱮ ᱴᱤᱭᱩᱥᱚᱱ ᱠᱷᱚᱱᱤᱧ ᱢᱟᱱᱮ ᱞᱤᱧ ᱵᱤᱫᱟᱹᱭᱚᱜ ᱠᱟᱱᱟ᱾ ᱵᱤᱫᱟᱹᱭ, ᱚᱱᱮ ᱡᱮ ᱠᱩᱲᱤ ᱠᱚ ᱡᱟᱶᱟᱭ ᱠᱟᱛᱮᱫ ᱠᱚ ᱵᱤᱫᱟᱹᱭ ᱠᱚᱫᱚ ᱚᱲᱟᱜ ᱠᱷᱚᱱ, ᱚᱱᱠᱟ ᱵᱤᱫᱟᱹᱭ ᱵᱟ? ᱦᱟᱭ ᱨᱮ, ᱦᱟᱭ ᱨᱮ᱾ ᱛᱮᱦᱮᱧ ᱵᱤᱫᱟᱹᱭ ᱜᱚᱫ ᱠᱟᱹᱞᱤᱧ ᱢᱟ᱾ ᱚᱱᱟ ᱵᱤᱫᱟᱹᱭ ᱫᱚ ᱵᱟᱝᱟ᱾ ᱟᱹᱵᱤᱱ ᱫᱚᱵᱤᱱ ᱡᱟᱶᱟᱭᱚᱜ ᱛᱟᱵᱤᱱ ᱵᱤᱫᱟᱹᱭᱚᱜᱼᱟ ᱵᱟ? ᱟᱫᱚ? ᱟᱹᱵᱤᱱ ᱫᱚ ᱚᱱᱟ ᱵᱤᱫᱟᱹᱭ ᱫᱚ ᱵᱟᱝ, ᱟᱹᱵᱤᱱ ᱫᱚ ᱴᱤᱭᱩᱥᱚᱱ ᱵᱤᱫᱟᱹᱭ᱾ ᱫᱮᱞᱟ, ᱫᱮᱞᱟ ᱞᱚᱜᱚᱱ᱾ ᱫᱮᱞᱟ᱾ ᱵᱤᱫᱟᱹᱭ, ᱪᱚᱞᱚ, ᱪᱚᱞᱚ, ᱪᱚᱞᱚ ᱞᱚᱜᱚᱱ, ᱪᱚᱞᱚ ᱞᱚᱜᱚᱱ, ᱞᱚᱜᱚᱱ᱾ ᱟᱢ ᱛᱮ ᱵᱚᱨᱚ ᱫᱚ, ᱟᱵᱚ, ᱟᱵᱚ, ᱪᱚᱞᱚ᱾ ᱪᱚᱞᱚ ᱞᱚᱜᱚᱱ᱾ ᱮ ᱰᱟᱵᱨᱟ᱾ ᱪᱚᱞᱚ, ᱪᱚᱞᱚ᱾ ᱟᱢᱲᱟ ᱫᱟᱨᱮ ᱥᱮᱴᱮᱨ ᱮᱱᱟ ᱛᱟᱢ ᱨᱮ᱾ ᱫᱤᱫᱤ, ᱟᱢᱲᱟ ᱫᱟᱨᱮ ᱥᱮᱴᱮᱨ ᱮᱱᱟ, ᱚᱱᱟ ᱨᱮᱜᱮᱧ ᱡᱷᱩᱞᱟᱹᱧ ᱟᱠᱟ ᱠᱟᱜᱼᱟ᱾ ᱳᱭ, ᱚᱱᱟ ᱡᱷᱩᱞᱟᱹ ᱜᱮ ᱟᱢᱟᱜ ᱫᱚ ᱵᱟᱝ? ᱵᱚᱥᱛᱟᱱᱤ, ᱦᱳᱭ, ᱚᱱᱟ ᱫᱚ ᱤᱧᱟᱜ᱾ ᱟᱫᱚ ᱪᱮᱫ ᱮᱢ ᱵᱷᱟᱹᱵᱤᱭᱮᱫ ᱛᱮ ᱚᱱᱟ ᱫᱚ ᱚᱠᱚᱭ ᱦᱟᱹᱠᱩ ᱥᱟᱵ ᱵᱟᱞᱟ ᱠᱚ ᱟᱠᱟ? ᱦᱳᱭ, ᱩᱱᱠᱩ ᱦᱟᱹᱠᱩ ᱵᱟᱠᱚ ᱪᱟᱞᱟᱜ ᱠᱟᱱᱟ ᱡᱟᱞᱟᱢ ᱚᱰᱟᱣ, ᱤᱧ ᱫᱚ ᱪᱮᱫ ᱩᱱᱠᱩᱣᱟᱜ? ᱵᱟᱝᱟ, ᱢᱤᱫᱴᱟᱝ ᱵᱩᱦᱤ ᱟᱨ ᱢᱤᱫᱴᱟᱝ ᱠᱷᱟᱛᱟ ᱢᱮᱱᱟᱜᱼᱟ ᱚᱱᱟ ᱨᱮᱜᱮ᱾ ᱤᱱᱟᱹᱜᱮ᱾ ᱟᱨ ᱡᱟᱦᱟᱸ ᱢᱟᱵᱤᱱ ᱵᱷᱩᱞ ᱢᱟᱵᱤᱱ ᱵᱷᱩᱞ ᱠᱮᱫ ᱜᱮᱭᱟ, ᱦᱮᱸ᱾ ᱢᱟᱲᱟᱝ ᱢᱤᱫ ᱫᱮᱠᱷᱟ ᱩᱴᱷᱟᱹᱣ ᱵᱚᱥᱚᱜ ᱵᱤᱱ᱾ ᱩᱴᱷᱟᱹᱣ ᱵᱚᱥᱚᱜ ᱵᱤᱱ᱾ ᱩᱴᱷᱟᱹᱣ ᱵᱚᱥᱚᱜ ᱵᱤᱱ᱾ ᱟᱵᱮ ᱵᱚᱥᱛᱟᱱᱤᱧ ᱟᱹᱜᱩ ᱞᱮᱜᱮ᱾ ᱵᱚᱥᱛᱟᱱᱤ ᱫᱚ ᱛᱟᱭᱚᱢ ᱛᱮᱢ ᱟᱹᱜᱩᱭᱟ, ᱢᱟᱲᱟᱝ ᱩᱴᱷᱟᱹᱣ ᱵᱚᱥᱚᱜ ᱵᱤᱱ᱾ ᱦᱟᱹᱠᱩ ᱟᱨᱮᱡ ᱫᱚ ᱰᱟᱸᱰᱟ ᱦᱟᱹᱥᱩᱧ ᱠᱟᱱᱟ, ᱤᱧ ᱫᱚ ᱵᱟᱹᱧ ᱫᱟᱲᱮᱭᱟᱜᱼᱟ᱾ ᱵᱟᱢ ᱫᱟᱲᱮᱭᱟᱜᱼᱟ? ᱞᱚᱜᱚᱱ, ᱞᱚᱜᱚᱱ᱾ ᱫᱟᱞ ᱞᱟᱝᱟᱭ ᱦᱟᱸᱜ, ᱩᱴᱷᱟᱹᱣ ᱵᱚᱥᱚᱜ᱾ ᱪᱮᱫ ᱴᱟᱵᱨᱟ? ᱦᱮᱸ? ᱟᱫᱚ ᱪᱮᱫ ᱮᱢ ᱱᱚᱝᱠᱟ ᱱᱚᱝᱠᱟᱜ ᱠᱟᱱᱟ? ᱮᱱᱮᱡ ᱮᱢ ᱵᱟ, ᱰᱟᱹᱵᱩᱝ ᱮᱱᱮᱡ ᱮᱢ᱾ ᱵᱟᱝᱟ, ᱞᱟᱡ ᱢᱟᱨᱟᱝ ᱟᱠᱟᱱᱟ ᱥᱮ, ᱩᱸᱜᱩᱫ ᱦᱟᱸᱰᱮ ᱴᱷᱮᱞᱟᱣ, ᱢᱟᱱᱮ ᱴᱷᱮᱥᱟᱣ ᱫᱟᱨᱟᱢᱮᱫᱼᱟ᱾ ᱟᱢ ᱢᱟ ᱡᱚᱢ ᱜᱮ ᱡᱚᱢ ᱟᱨ ᱟᱝᱠᱷᱟ ᱪᱚᱛᱚ᱾ ᱚᱱᱟ ᱠᱷᱟᱹᱛᱤᱨ ᱜᱮ ᱞᱟᱡ ᱫᱚ ᱱᱩᱱᱟᱹᱜ ᱢᱟᱨᱟᱝ ᱠᱟᱱᱟ᱾ ᱵᱟᱨ ᱛᱷᱟᱹᱨᱤ ᱱᱤᱱ ᱢᱟᱨᱟᱝ ᱨᱮᱜᱮ ᱱᱤᱱᱟᱹᱜ ᱢᱟᱨᱟᱝᱚᱜ ᱠᱟᱱ ᱢᱟ, ᱱᱚᱣᱟ ᱢᱟ ᱦᱟᱸᱜ ᱦᱟᱱᱮ ᱦᱟᱱᱛᱮ ᱛᱮ ᱢᱟᱱᱮᱧ ᱜᱚᱦᱚᱲ ᱤᱫᱤᱭᱟ ᱦᱟᱸᱜ᱾ ᱦᱮᱸ, ᱵᱟᱥ᱾ ᱡᱟᱦᱟᱸ ᱜᱚᱫ ᱟᱠᱟᱱ ᱜᱮ᱾ ᱦᱮᱸ᱾ ᱛᱮᱦᱮᱧ ᱢᱟ ᱴᱟᱭᱤᱢ ᱠᱚ ᱯᱟᱨᱚᱢ ᱮᱱᱟ, ᱦᱮᱸ᱾ ᱯᱟᱲᱦᱟᱜ ᱴᱟᱭᱤᱢ ᱠᱚ᱾ ᱦᱮᱸ᱾ ᱛᱮᱦᱮᱧ ᱫᱚ ᱵᱟᱹᱧ ᱯᱟᱲᱦᱟᱣ ᱵᱤᱱᱟ᱾ ᱟᱹᱵᱤᱱ ᱛᱤᱨᱮᱵᱤᱱ ᱥᱟᱯᱷᱟ ᱵᱟᱲᱟᱜ ᱛᱮ ᱪᱟᱞᱟᱜ ᱛᱮᱜᱮ ᱞᱮᱴ ᱪᱟᱵᱟᱜᱼᱟ᱾ ᱟᱫᱚ ᱛᱚᱵᱮ ᱛᱮᱦᱮᱧ ᱫᱚ ᱪᱷᱩᱴᱤ? ᱛᱮᱦᱮᱧ ᱫᱚ ᱪᱷᱩᱴᱤ᱾ ᱜᱟᱯᱟ ᱠᱷᱚᱱ ᱡᱮᱢᱛᱤᱧ ᱞᱟᱹᱭᱟᱵᱤᱱ ᱠᱟᱱᱟ, ᱱᱚᱣᱟ ᱞᱟᱹᱭ ᱞᱟᱹᱜᱤᱫ ᱜᱮ ᱟᱹᱵᱤᱱ ᱴᱷᱮᱱ ᱞᱤᱧ ᱥᱮᱴᱮᱨ ᱟᱠᱟᱱ ᱛᱟᱦᱮᱸᱫ᱾ ᱚ ᱦᱚᱸ, ᱪᱮᱫ ᱜᱟᱯᱟ ᱠᱷᱚᱱᱤᱧ ᱞᱟᱹᱭᱟᱵᱤᱱ ᱠᱟᱱᱟ, ᱴᱟᱭᱤᱢ ᱠᱤ ᱴᱟᱭᱤᱢ ᱵᱤᱱ ᱪᱟᱞᱟᱜᱼᱟ ᱯᱟᱲᱦᱟᱜ, ᱵᱟᱠᱷᱟᱱ ᱫᱚ ᱦᱮᱡ ᱠᱟᱛᱮ ᱟᱯᱮ ᱚᱲᱟᱜ ᱨᱤᱧ ᱫᱟᱞ ᱵᱤᱱᱟ᱾ ᱵᱟᱝᱟ᱾ ᱵᱟᱝᱟ᱾ ᱚᱲᱟᱜ ᱨᱮᱫᱚ ᱵᱟᱝᱟ᱾ ᱪᱮᱫ ᱠᱷᱟᱹᱛᱤᱨ? ᱚᱲᱟᱜ ᱨᱮᱫᱚ ᱟᱹᱰᱤ ᱞᱟᱡᱟᱣ ᱜᱮ ᱵᱩᱡᱷᱟᱹᱜᱼᱟ᱾ ᱜᱮ ᱵᱩᱡᱷᱟᱹᱜᱼᱟ ᱫᱤᱫᱤ᱾ ᱢᱟᱱᱮ ᱦᱚᱲ ᱠᱚ ᱴᱷᱤᱠᱟᱹᱭᱟ ᱫᱤᱫᱤ ᱫᱟᱞᱮᱫ ᱠᱤᱱᱟᱭ, ᱟᱨᱦᱚᱸ ᱚᱱᱟ ᱧᱮᱞᱛᱮ ᱤᱧ ᱵᱟᱵᱟ ᱟᱨᱦᱚᱸ ᱤᱧᱮ ᱫᱟᱞᱤᱧᱟ᱾ ᱦᱮᱸ᱾ ᱚᱱᱟ ᱧᱮᱞᱛᱮ ᱤᱧ ᱟᱭᱳ ᱟᱨᱦᱚᱸᱭ ᱫᱟᱞᱤᱧᱟ᱾ ᱢᱟᱱᱮ ᱢᱤᱫᱴᱟᱝ ᱫᱟᱞ ᱧᱮᱞᱛᱮ ᱦᱚᱲ ᱟᱨᱦᱚᱸ ᱠᱚ ᱫᱟᱫᱟᱞᱟ᱾ ᱚ, ᱚᱱᱟ ᱠᱚ ᱵᱚᱛᱚᱨ ᱜᱮᱵᱮᱱ ᱵᱩᱡᱷᱟᱹᱣᱮᱫᱼᱟ? ᱟᱫᱚ ᱪᱮᱫᱟᱜ ᱵᱟᱵᱤᱱ ᱟᱸᱡᱚᱢᱮᱫᱼᱟ ᱠᱟᱛᱷᱟ? ᱤᱧ ᱠᱟᱠᱟ ᱛᱟᱠᱚ ᱦᱚᱸᱠᱚ ᱨᱟᱹᱜᱤ ᱜᱮᱭᱟ, ᱩᱱᱠᱩ ᱦᱚᱸᱠᱚ ᱫᱟᱫᱟᱞᱟ᱾ ᱤᱧ ᱟᱭᱳ ᱦᱚᱸ ᱥᱚᱠᱛᱚᱭ ᱨᱟᱹᱜᱤᱭᱟ᱾ ᱵᱩᱡᱷᱟᱹᱣ? ᱟᱨ ᱟᱢ ᱡᱩᱫᱤᱢ ᱫᱟᱞ ᱞᱤᱧᱟ ᱥᱮ, ᱚᱸᱰᱮ ᱟᱢ ᱴᱷᱮᱡ, ᱛᱚᱵᱮ ᱫᱚ ᱮᱠᱞᱟ ᱨᱮᱢ ᱫᱟᱞ ᱞᱤᱧᱟ, ᱵᱟᱠᱚ ᱧᱮᱧᱮᱞᱟ᱾ ᱟᱪᱪᱷᱟ, ᱞᱟᱹᱭᱟ ᱠᱚ ᱟᱹᱰᱤ ᱵᱮᱥ ᱠᱤᱱ ᱯᱟᱲᱦᱟᱜ ᱟᱹᱰᱤ ᱵᱮᱥ ᱠᱤᱱ ᱯᱟᱲᱦᱟᱜ ᱠᱟᱱᱟ, ᱦᱳᱭ᱾ ᱟᱪᱪᱷᱟ, ᱴᱷᱤᱠ ᱜᱮᱭᱟ, ᱡᱟᱦᱟᱱᱟᱜ ᱵᱤᱱ ᱪᱤᱠᱟᱹᱭᱮᱫᱼᱟ, ᱪᱤᱠᱟᱹᱭ ᱵᱤᱱ᱾ ᱦᱮᱸ᱾ ᱛᱮᱦᱮᱧ ᱫᱚ ᱪᱷᱩᱴᱤ, ᱦᱮᱸ᱾ ᱤᱧᱤᱧ ᱪᱟᱞᱟᱜ ᱠᱟᱱᱟ ᱟᱞᱮ ᱚᱲᱟᱜ ᱛᱮ, ᱟᱨ ᱟᱹᱵᱤᱱ ᱚᱱᱟ ᱵᱚᱥᱛᱟᱱᱤ ᱠᱚ ᱟᱹᱜᱩ ᱠᱟᱛᱮ ᱚᱲᱟᱜ ᱛᱮ ᱩᱴᱷᱟᱹᱜ ᱵᱤᱱ, ᱦᱳᱭ? ᱴᱷᱤᱠ ᱜᱮᱭᱟ, ᱟᱹᱞᱤᱧ ᱦᱚᱸᱞᱤᱧ ᱥᱮᱱᱚᱜᱼᱟ᱾ ᱦᱳᱭ, ᱫᱮᱞᱟ, ᱤᱧ ᱛᱟᱭᱚᱢ ᱛᱮᱜᱮ ᱫᱮᱞᱟ᱾ ᱦᱮᱸ, ᱫᱤᱫᱤ᱾ ᱛᱟᱭᱚᱢ ᱛᱮ᱾ ᱟᱸᱡᱚᱢ ᱢᱮ᱾ ᱦᱮᱸ᱾ ᱟᱸᱡᱚᱢ ᱢᱮ, ᱟᱢ ᱠᱷᱟᱹᱛᱤᱨᱮᱢ ᱫᱟᱞ ᱦᱚᱪᱚ ᱠᱮᱫ ᱞᱟᱝᱟ᱾ ᱟᱢ ᱜᱮᱛᱚ ᱱᱚᱝᱠᱟᱢ ᱜᱟᱹᱫᱩᱨᱮᱜᱼᱟ ᱦᱟᱱᱛᱮ ᱫᱟᱜ᱾ ᱜᱟᱹᱫᱩᱨ ᱫᱚ ᱵᱟᱝᱟ, ᱟᱢ ᱚᱸᱰᱮᱢ ᱠᱟᱞᱠᱟᱞᱟᱣ ᱮᱱᱟ ᱥᱮ ᱚᱸᱰᱮᱢ ᱦᱩᱨᱤ ᱠᱮᱫ ᱠᱷᱟᱹᱛᱤᱨ ᱟᱸᱡᱚᱢ ᱧᱟᱢ ᱠᱮᱜᱼᱟᱭ ᱫᱤᱫᱤ᱾ ᱫᱟᱜ ᱢᱟᱢ ᱱᱚᱝᱠᱟᱭᱮᱜᱼᱟ, ᱦᱟᱱᱛᱮ ᱵᱟᱢ ᱠᱚᱭᱚᱜ ᱮ ᱠᱟᱱᱟ ᱪᱮ? ᱡᱩᱫᱤ ᱢᱟᱲᱟᱝ ᱨᱮᱞᱟᱝ ᱧᱮᱞ ᱠᱮᱭᱟ, ᱫᱟᱹᱲ ᱠᱮᱭᱟ ᱞᱟᱝ ᱥᱮ᱾ ᱚᱱᱟ ᱜᱮᱛᱚ, ᱟᱢᱟᱜ ᱵᱷᱩᱞ ᱜᱮ ᱱᱚᱣᱟ ᱫᱚ᱾ ᱟᱢᱟᱜ ᱵᱷᱩᱞ, ᱟᱢᱮᱢ ᱜᱩᱡ ᱪᱟᱵᱟ ᱟᱠᱟᱱᱟ᱾ ᱵᱟᱝ, ᱟᱢᱟᱜ ᱜᱮ, ᱤᱧ ᱫᱚ ᱵᱟᱝᱟ᱾ ᱤᱧᱟᱜ ᱵᱷᱩᱞ᱾ ᱟᱨ ᱜᱟᱯᱟ ᱠᱷᱚᱱᱟᱜ ᱵᱟᱹᱧ ᱯᱷᱳᱱᱟᱢᱟ ᱱᱟᱦᱟᱜ᱾ ᱜᱟᱯᱟ ᱠᱷᱚᱡ ᱫᱚ ᱟᱫᱚ ᱵᱟᱞᱟᱝ ᱫᱟᱬᱟᱱᱟ, ᱵᱩᱡᱷᱟᱹᱣ? ᱵᱟᱝ ᱜᱮ᱾ ᱜᱟᱯᱟ ᱠᱷᱚᱡ ᱫᱚ ᱵᱟᱞᱟᱝ ᱫᱟᱬᱟᱱᱟ, ᱟᱫᱚ ᱚᱞᱚᱜ ᱞᱟᱝ ᱥᱮᱱᱚᱜᱼᱟ᱾ ᱦᱳᱭ᱾ ᱦᱩᱭᱱᱟ? ᱦᱳᱭ᱾ ᱚᱞ ᱯᱟᱲᱦᱟᱣ ᱠᱟᱛᱮ ᱟᱞᱟᱝ ᱦᱚᱸ ᱦᱚᱲ ᱞᱮᱠᱟ ᱦᱚᱲ ᱞᱟᱝ ᱵᱮᱱᱟᱜᱼᱟ᱾ ᱵᱮᱱᱟᱜᱼᱟ᱾ ᱟᱨ ᱪᱟᱹᱠᱨᱤᱭᱟᱞᱟᱝ ᱟᱞᱟᱝ᱾ ᱦᱳᱭ᱾ ᱟᱞᱟᱝ ᱦᱚᱸ ᱰᱷᱮᱨ ᱧᱚᱜ ᱞᱟᱝ ᱚᱞᱚᱜᱼᱟ᱾ ᱟᱨ ᱚᱱᱟ ᱠᱷᱟᱱᱛᱟ ᱥᱤᱞᱟᱹᱭ ᱥᱩᱭ ᱛᱮ ᱫᱚ ᱟᱞᱚᱢ ᱯᱟᱹᱴᱤ ᱠᱚᱣᱟ, ᱥᱟᱹᱨᱤ ᱥᱟᱹᱨᱤ ᱥᱩᱭ ᱛᱮ ᱯᱟᱹᱴᱤ ᱠᱚᱢ᱾ ᱦᱳᱭ᱾ ᱯᱩᱨᱟᱹ ᱰᱟᱠᱛᱚᱨ ᱵᱮᱱᱟᱜ ᱢᱮ᱾ ᱦᱮᱸ᱾ ᱤᱧ ᱦᱚᱸ ᱤᱧᱡᱤᱱᱤᱭᱟᱨ ᱤᱧ ᱵᱮᱱᱟᱜᱼᱟ᱾ ᱱᱤᱦᱟᱹᱛ ᱤᱧ ᱦᱚᱸᱧ ᱵᱮᱱᱟᱜᱼᱟ᱾ ᱦᱮᱸ᱾ ᱢᱟ ᱛᱚᱵᱮ, ᱦᱮᱸ? ᱫᱩ, ᱱᱚᱸᱰᱮ ᱠᱷᱚᱡ ᱜᱮ ᱟᱢ ᱫᱩ ᱥᱮᱱᱚᱜ ᱢᱮ, ᱚᱱᱟ ᱦᱚᱨ ᱛᱮ᱾ ᱦᱳᱭ, ᱤᱧ ᱫᱚᱠᱟᱱ ᱨᱮ ᱛᱚᱵᱮ᱾ ᱵᱚᱥᱛᱟᱱᱤ ᱤᱫᱤ ᱠᱟᱛᱮ ᱤᱧ ᱦᱚᱸ ᱚᱲᱟᱜ ᱤᱧ ᱥᱮᱱᱚᱜᱼᱟ᱾ ᱦᱳᱭ ᱛᱚᱵᱮ ᱠᱷᱟᱱ᱾ ᱫᱩ, ᱜᱟᱯᱟ ᱞᱟᱝ ᱧᱮᱯᱮᱞᱟ ᱴᱤᱭᱩᱥᱚᱱ ᱴᱷᱮᱡ᱾ ᱜᱟᱯᱟ ᱞᱟᱝ ᱧᱮᱯᱮᱞᱟ᱾ ᱫᱤᱫᱤ ᱴᱷᱮᱡ᱾